ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱟᱹᱞ ᱯᱚᱨᱚᱵᱽ ᱠᱚ ᱢᱤᱫ ᱥᱟᱶᱛᱮ ᱢᱟᱱᱟᱣ ᱵᱟᱛᱟᱣ ᱞᱟᱹᱜᱤᱫ ᱫᱩᱯᱲᱩᱵ᱾ ᱵᱟᱯᱞᱟ ᱚᱲᱟᱜ ᱨᱮ ᱰᱚᱢᱟᱜ ᱠᱟᱹᱨᱫᱷᱟᱹᱱᱤ᱾ ᱵᱟᱹᱭᱥᱟᱹᱠᱷ ᱠᱷᱚᱱ ᱟᱥᱟᱲ ᱯᱩᱭᱞᱟᱹ ᱦᱟᱯᱛᱟ ᱦᱟᱹᱵᱤᱡ ᱢᱟᱜ ᱢᱚᱬᱮ ᱵᱚᱸᱜᱟ ᱵᱩᱨᱩ ᱡᱷᱟᱲᱜᱨᱟᱢ ᱡᱮᱞᱟ ᱞᱟᱞᱜᱚᱲ ᱴᱚᱴᱷᱟ ᱨᱮ᱾ ᱟᱵᱚ ᱦᱚᱲ ᱦᱚᱯᱚᱱ ᱠᱚᱣᱟᱜ ᱯᱳᱭᱞᱳ ᱯᱚᱨᱚᱵᱽ ᱫᱚ ᱱᱮᱰᱟ ᱜᱚᱴᱟ ᱠᱟᱛᱮ ᱵᱚᱱ ᱯᱚᱨᱚᱵᱟ᱾ ᱡᱟᱦᱟᱸ ᱛᱤᱱᱟᱹᱜ ᱜᱮ ᱯᱚᱨᱚᱵᱽ ᱢᱮᱱᱟᱜ ᱛᱟᱵᱚᱱ, ᱟᱛᱳ ᱢᱚᱬᱮ ᱦᱚᱲ ᱵᱟᱝ ᱵᱚᱱ ᱫᱩᱯᱲᱩᱵ ᱛᱮᱸᱜᱚᱣᱟᱜ ᱠᱷᱟᱱ ᱵᱟᱝ ᱵᱚᱱ ᱯᱚᱨᱚᱵᱚᱜᱼᱟ᱾ ᱢᱤᱫ ᱟᱛᱳ ᱨᱮ ᱵᱷᱮᱜᱟᱨ ᱵᱷᱮᱜᱟᱨ ᱫᱤᱱ, ᱛᱚᱵᱮ ᱠᱤᱪᱷᱩ ᱥᱮᱨᱢᱟ ᱢᱟᱲᱟᱝ ᱠᱷᱚᱱ ᱧᱮᱞᱚᱜᱚᱜ ᱠᱟᱱᱟ, ᱥᱚᱦᱨᱟᱭ ᱢᱤᱫ ᱫᱷᱟᱣ ᱞᱮᱠᱟ ᱜᱮ ᱦᱩᱭᱩᱜ ᱠᱟᱱᱟ᱾ ᱩᱲᱤᱥᱥᱟ ᱠᱷᱚᱱ ᱠᱮᱱᱫᱩᱡᱷᱟᱲ ᱦᱚᱱᱚᱛ ᱥᱚᱫᱚᱨ ᱵᱚᱱᱚᱛ ᱠᱮᱱᱫᱨᱚ ᱯᱮᱥᱤ ᱵᱤᱨ ᱨᱮ ᱫᱩᱯᱲᱩᱵ ᱦᱩᱭ ᱥᱟᱹᱛ ᱮᱱᱟ ᱯᱟᱨᱚᱢᱮᱱ 9 ᱢᱮ 2022 ᱦᱤᱞᱚᱜ᱾ ᱚᱱᱟ ᱫᱩᱯᱲᱩᱵ ᱨᱮ ᱵᱤᱨ ᱨᱮᱱ ᱡᱚᱛᱚ ᱢᱟᱹᱡᱷᱤ ᱵᱟᱵᱟ ᱠᱚ ᱥᱮᱴᱮᱨ ᱞᱮᱱ ᱛᱟᱦᱮᱸᱫ᱾ ᱫᱩᱯᱲᱩᱵ ᱨᱮᱱᱟᱜ ᱡᱚᱥ ᱛᱮᱫ ᱫᱚ ᱛᱟᱦᱮᱸ ᱠᱟᱱᱟ ᱚᱠᱟ ᱞᱮᱠᱟᱨᱮ ᱢᱤᱫ ᱫᱷᱟᱣ ᱛᱮ ᱯᱚᱨᱚᱵᱽ ᱦᱩᱭ ᱫᱟᱲᱮᱭᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱮᱱᱫᱩᱡᱷᱟᱲ ᱡᱮᱞᱟ ᱯᱟᱨᱜᱟᱱᱟ ᱥᱚᱢᱵᱟᱨᱟ ᱴᱩᱰᱩ, ᱩᱲᱤᱥᱥᱟ ᱯᱚᱱᱚᱛ ᱯᱟᱨᱟᱱᱤᱠ ᱡᱟᱫᱚᱵ ᱴᱩᱰᱩ ᱥᱟᱶᱛᱮ ᱡᱮᱞᱟ ᱨᱮᱱ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱵᱚᱱ ᱩᱲᱤᱥᱥᱟ ᱯᱚᱱᱚᱛ ᱯᱟᱨᱟᱱᱤᱠ ᱡᱟᱫᱚᱵ ᱴᱩᱰᱩ ᱪᱮᱫ ᱠᱚ ᱞᱟᱹᱭ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱱᱤᱞ ᱢᱟᱨᱟᱱᱰᱤ᱾ ᱠᱩᱬᱵᱤ ᱯᱟᱨᱟᱵᱽ ᱦᱤᱞᱳᱜ ᱦᱚᱸ ᱤᱱᱟᱹᱜᱮᱢ ᱵᱚᱸᱜᱟᱭ ᱠᱟᱱᱟ, ᱟᱢ ᱥᱩᱢᱩᱝᱮᱢ ᱵᱚᱸᱜᱟᱭ ᱨᱮᱦᱚᱸ ᱤᱱᱟᱹᱜᱮᱢ ᱵᱚᱸᱜᱟᱭ᱾ ᱮᱱᱠᱷᱟᱱ ᱫᱚ ᱟᱵᱚᱣᱟᱜ ᱮᱱᱠᱷᱟᱱ ᱴᱷᱤᱠ ᱚᱠᱛᱚ ᱨᱮᱵᱚᱱ ᱵᱚᱸᱜᱟ ᱞᱮᱱᱠᱷᱟᱱ ᱪᱮᱫ ᱚᱥᱩᱵᱤᱫᱷᱟ ᱦᱩᱭᱩᱜᱼᱟ? ᱴᱷᱤᱠ ᱜᱮᱭᱟ, ᱮᱱᱴᱟᱨᱴᱮᱱᱢᱮᱱᱴ ᱞᱮᱠᱟᱱ ᱡᱤᱱᱤᱥ ᱠᱟᱱᱟ ᱱᱚᱜᱼᱚ ᱱᱟ ᱫᱚ ᱦᱳᱞᱤ ᱠᱚᱫᱚ᱾ ᱦᱳᱞᱤ ᱫᱚ, ᱦᱳᱭ᱾ ᱟᱪᱪᱷᱟ, ᱦᱳᱞᱤ ᱨᱮᱫᱚ ᱤᱧ ᱫᱚ ᱢᱮᱥᱟᱜ ᱟᱹᱧ ᱵᱟᱹᱧ ᱢᱮᱥᱟᱜᱼᱟ, ᱚᱱᱠᱟ ᱫᱚ ᱪᱮᱫ ᱦᱚᱸ ᱠᱚᱢᱯᱟᱞᱥᱟᱨᱤ ᱪᱮ ᱜᱮᱨᱮᱱᱴᱤ ᱤᱭᱟᱹ ᱫᱚ ᱵᱟᱹᱱᱩᱜᱼᱟ ᱡᱮ ᱢᱟᱱᱮ ᱟᱢ ᱱᱤᱦᱟᱹᱛᱤ ᱢᱮᱥᱟᱜ ᱢᱮᱜᱮ᱾ ᱚᱱᱟ ᱫᱚ ᱨᱟᱹᱥᱠᱟᱹ ᱨᱮᱭᱟᱜ ᱠᱟᱛᱷᱟ ᱠᱟᱱᱟ᱾ ᱡᱟᱦᱟᱸᱭ ᱚᱱᱟ ᱨᱟᱹᱥᱠᱟᱹᱜ ᱥᱟᱱᱟᱭᱟ, ᱧᱩ ᱵᱩᱞ ᱵᱟᱲᱟ ᱠᱟᱛᱮ ᱠᱚ ᱨᱟᱹᱥᱠᱟᱹᱜ ᱠᱟᱱᱟ᱾ ᱟᱫᱚ ᱟᱵᱚᱭᱤᱡ ᱠᱩᱲᱤ ᱠᱚ ᱦᱳᱞᱤ ᱠᱚ ᱠᱷᱟᱱ ᱠᱚ ᱪᱷᱟᱹᱰᱣᱤᱜ ᱠᱟᱱᱟ᱾ ᱵᱟᱝᱟ, ᱚᱱᱟ ᱢᱟᱛᱚ ᱵᱟᱠᱚ ᱥᱟᱦᱟᱥᱟ᱾ ᱠᱟᱛᱷᱟ ᱫᱚ ᱦᱩᱭᱩᱜ ᱠᱟᱱᱟ, ᱟᱵᱚ ᱱᱤᱛᱚᱜ ᱫᱚ ᱴᱳᱴᱟᱞᱤ ᱪᱷᱟᱹᱛᱤᱠ ᱥᱟᱞᱟᱜ ᱫᱚ ᱢᱮᱥᱟ ᱫᱚ ᱛᱟᱵᱚᱱ ᱵᱟᱝᱟ, ᱵᱩᱡᱷᱟᱹᱣ ᱪᱮ? ᱟᱨ ᱡᱟᱦᱟᱱᱟᱜ ᱜᱮ ᱵᱟᱝ ᱜᱮ, ᱢᱮᱥᱟ ᱦᱚᱸ᱾ ᱚᱱᱟ ᱫᱚ ᱵᱟᱵᱚ ᱞᱟᱡᱟᱜ ᱠᱟᱱᱟ ᱛᱚ᱾ ᱛᱚ ᱴᱷᱤᱠ ᱜᱮᱭᱟ, ᱟᱞᱮ ᱫᱚ ᱵᱟᱦᱟ ᱫᱚ ᱵᱟᱦᱟ ᱱᱤᱭᱟᱹ ᱚᱠᱛᱚ ᱨᱮᱞᱮ ᱵᱟᱦᱟ ᱵᱚᱸᱜᱟᱜᱼᱟ᱾ ᱠᱚ ᱟᱨ ᱟᱵᱚ ᱦᱚᱸ ᱢᱮᱱᱟᱜ ᱵᱚᱱᱟ᱾ ᱢᱮᱥᱟ ᱢᱤᱥᱤ᱾ ᱦᱳᱭ, ᱢᱮᱥᱟ ᱢᱤᱥᱤ ᱢᱮᱱᱟᱜ ᱵᱚᱱᱟ᱾ ᱮᱱᱠᱷᱟᱱ ᱫᱚ ᱫᱷᱚᱨᱚ ᱮᱴᱟᱜ ᱡᱟᱹᱛᱤ ᱠᱚ ᱥᱟᱸᱜᱮ ᱢᱮᱱᱟᱜ ᱠᱚᱣᱟ, ᱟᱵᱚ ᱠᱟᱹᱴᱤᱡ ᱠᱚᱢ ᱧᱚᱜ ᱢᱮᱱᱟᱜ ᱵᱚᱱᱟ᱾ ᱮᱱᱠᱷᱟᱱ ᱟᱠᱚ ᱠᱚ ᱢᱮᱱᱮᱫᱼᱟ ᱫᱚ ᱵᱟᱝᱜᱮ, ᱟᱞᱮᱭᱟᱜ ᱟᱹᱛᱩ ᱨᱮ ᱟᱯᱮ ᱛᱟᱦᱮᱸ ᱠᱟᱛᱮᱫ ᱟᱯᱮ ᱱᱚᱣᱟ ᱟᱯᱮ ᱪᱮᱫ ᱞᱮᱠᱟᱛᱮ ᱢᱟᱲᱟᱝ ᱯᱮ ᱢᱟᱱᱟᱣᱮᱫᱼᱟ ᱪᱮ ᱪᱮᱫ ᱞᱮᱠᱟᱛᱮ ᱛᱟᱭᱱᱚᱢ ᱯᱮ ᱢᱟᱱᱟᱣᱮᱫᱼᱟ, ᱢᱤᱫ ᱫᱷᱟᱣ ᱛᱮᱵᱚ ᱢᱟᱱᱟᱣᱟ᱾ ᱮᱱᱠᱷᱟᱱ ᱚᱸᱰᱮ ᱡᱩᱫᱤ ᱟᱠᱚ ᱤᱭᱟᱹ, ᱮᱱᱠᱷᱟᱱ ᱫᱚ ᱱᱤᱛᱚᱜ ᱢᱟ ᱵᱷᱟᱨᱚᱛ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱡᱟᱫᱚᱵ ᱯᱨᱚᱥᱟᱫᱽ ᱴᱩᱰᱩ, ᱟᱹᱛᱩ ᱫᱚ ᱦᱩᱭᱩᱜ ᱠᱟᱱᱟ ᱜᱳᱦᱟᱞᱰᱤ, ᱢᱟᱹᱡᱷᱤ ᱦᱚᱯᱚᱱ ᱠᱟᱱᱟᱞᱤᱧ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱢᱤᱫᱴᱟᱝ ᱠᱟᱹᱢᱤᱭᱟᱹ ᱠᱚᱲᱟ ᱠᱟᱱᱟᱞᱤᱧ᱾ ᱟᱨ ᱳᱰᱤᱥᱟ ᱯᱚᱱᱚᱛ ᱨᱮᱫᱚ ᱱᱚᱝᱠᱟ ᱯᱚᱱᱚᱛ ᱯᱟᱨᱟᱱᱤᱠ ᱞᱮᱠᱟᱛᱮ ᱢᱮᱱᱟᱜ ᱞᱤᱧᱟ᱾ ᱟᱪᱪᱷᱟ, ᱱᱚᱰᱮ ᱛᱮᱦᱮᱧ ᱠᱟᱱᱰᱨᱟᱯᱩᱥ ᱨᱮᱯᱮ ᱫᱩᱯᱲᱩᱵ ᱮᱱᱟ, ᱱᱚᱣᱟ 5 ᱱᱚᱢᱵᱚᱨ ᱯᱤᱲ ᱨᱮ ᱪᱮᱫ ᱱᱚᱰᱮ ᱜᱟᱯᱟᱞᱢᱟᱨᱟᱣ ᱜᱚᱴᱟ ᱦᱩᱭᱱᱟ? ᱱᱚᱰᱮ ᱜᱟᱯᱟᱞᱢᱟᱨᱟᱣ ᱱᱚᱝᱠᱟ ᱜᱚᱴᱟ ᱦᱩᱭᱮᱱᱟ, ᱱᱤᱛᱚᱜ ᱜᱚᱴᱟ ᱫᱤᱥᱚᱢ ᱜᱮ ᱧᱮᱞᱚᱜ ᱠᱟᱱᱟ, ᱟᱯᱟᱱ ᱟᱹᱯᱤᱱ ᱦᱚᱲ ᱟᱯᱟᱱ ᱟᱹᱯᱤᱱᱟᱜ ᱨᱟᱭᱨᱤᱛ, ᱟᱯᱟᱱ ᱟᱹᱯᱤᱱᱟᱜ ᱫᱷᱚᱨᱚᱢ ᱠᱚ ᱜᱚᱴᱟ ᱜᱩᱴᱤ ᱠᱟᱛᱮ ᱥᱚᱨᱠᱟᱨ ᱴᱷᱮᱱ ᱠᱚ ᱩᱯᱚᱥᱛᱷᱟᱯᱚᱱᱟᱭᱮᱫᱼᱟ᱾ ᱛᱚ ᱟᱞᱮ ᱱᱚᱰᱮ ᱞᱮ ᱧᱮᱞ ᱠᱮᱜᱼᱟ, ᱟᱵᱚ ᱡᱮᱦᱮᱛᱩ ᱟᱵᱚ ᱫᱚ ᱫᱷᱚᱨᱚᱢ ᱛᱟᱵᱚ ᱟᱞᱟᱜᱽ ᱜᱮᱭᱟ, ᱵᱚᱸᱜᱟ ᱵᱩᱨᱩ ᱛᱟᱵᱚ ᱟᱞᱟᱜᱽ ᱜᱮᱭᱟ, ᱚᱱᱟ ᱤᱫᱤ ᱠᱟᱛᱮ ᱟᱞᱮ ᱞᱮ ᱜᱟᱯᱟᱞᱢᱟᱨᱟᱣ ᱜᱚᱴᱟ ᱠᱮᱜᱼᱟ᱾ ᱯᱤᱲ ᱨᱮ ᱡᱟᱦᱟᱸ ᱛᱤᱱᱟᱹᱜ ᱠᱚᱢᱤᱴᱤ ᱛᱟᱦᱮᱱ ᱨᱮᱭᱟᱜ ᱠᱟᱛᱷᱟ, ᱮᱠᱡᱤᱠᱤᱭᱩᱴᱤᱵᱷ ᱵᱚᱰᱤ, ᱚᱱᱟ ᱯᱩᱨᱟᱹ ᱵᱮᱨᱮᱫ ᱦᱩᱭᱱᱟ, ᱥᱚᱢᱯᱩᱨᱱᱚ ᱵᱷᱟᱵᱮ ᱞᱮ ᱵᱮᱨᱮᱫ ᱠᱮᱜᱼᱟ᱾ ᱟᱨ ᱟᱵᱚᱣᱟᱜ ᱵᱚᱸᱜᱟ ᱵᱩᱨᱩ ᱚᱠᱟ ᱢᱟᱦᱟ ᱢᱟᱹᱦᱤᱛ ᱨᱮᱵᱚ ᱵᱚᱸᱜᱟ ᱵᱩᱨᱩᱜᱼᱟ, ᱚᱱᱟ ᱠᱚᱞᱮ ᱜᱟᱯᱟᱞᱢᱟᱨᱟᱣ ᱜᱚᱴᱟ ᱠᱮᱜᱼᱟ᱾ ᱟᱪᱪᱷᱟ, ᱱᱚᱣᱟ ᱜᱟᱯᱟᱞᱢᱟᱨᱟᱣ ᱱᱚᱣᱟ ᱮᱠᱷᱮᱱ ᱠᱟᱱᱰᱨᱟᱯᱩᱥ ᱯᱤᱲ ᱨᱮᱜᱮ ᱦᱩᱭᱩᱜ ᱠᱟᱱᱟ ᱪᱮ ᱟᱨᱦᱚᱸ ᱱᱚᱝᱠᱟ ᱮᱴᱟᱜ ᱯᱤᱲ ᱠᱚᱨᱮ ᱦᱚᱸ? ᱵᱟᱝᱟ, ᱱᱚᱝᱠᱟ ᱯᱤᱲ ᱡᱟᱦᱟᱸ ᱛᱤᱱᱟᱹᱜ ᱜᱮ ᱢᱮᱱᱟᱜᱼᱟ, ᱡᱮᱞᱟ ᱠᱚᱢᱤᱴᱤ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱩᱠᱩ ᱜᱚᱴᱟ ᱠᱮᱢᱯᱮᱱᱤᱝ ᱠᱟᱛᱮ ᱠᱚ ᱥᱮᱱᱚᱜ ᱠᱟᱱᱟ ᱟᱨ ᱜᱚᱴᱟ ᱯᱤᱲ ᱱᱚᱝᱠᱟ ᱜᱟᱯᱟᱞᱢᱟᱨᱟᱣ ᱞᱮ ᱮᱦᱚᱵ ᱟᱠᱟᱫᱼᱟ ᱱᱤᱛᱚᱜ ᱫᱚ᱾ ᱟᱪᱪᱷᱟ, ᱱᱤᱛᱚᱜ ᱵᱷᱳᱨ ᱛᱤᱱᱟᱹᱜ ᱯᱤᱲ ᱯᱮ ᱱᱚᱣᱟ ᱫᱚ ᱦᱩᱭᱩᱜ ᱠᱟᱱᱟ ᱫᱚᱥᱟᱨ᱾ ᱱᱚᱣᱟ ᱢᱟᱲᱟᱝ ᱨᱮ ᱢᱤᱫᱴᱟᱝ ᱦᱩᱭ ᱞᱮᱱ ᱛᱟᱦᱮᱸ ᱠᱟᱱᱟ ᱥᱩᱲᱟᱹᱜᱷᱚᱨᱤᱭᱟᱹ 10 ᱱᱚᱢᱵᱚᱨ ᱯᱤᱲ, ᱚᱸᱰᱮ ᱞᱮ ᱪᱟᱵᱟ ᱞᱮᱫ ᱛᱟᱦᱮᱸ ᱠᱟᱱᱟ᱾ ᱥᱚᱱᱰᱮ ᱠᱩ ᱥᱚᱱᱰᱮ ᱞᱮ ᱫᱚᱦᱚ ᱟᱠᱟᱫᱼᱟ, ᱟᱨ ᱡᱚᱛᱚ ᱫᱤᱱ ᱢᱟ ᱵᱟᱭ ᱜᱟᱱᱚᱜ ᱠᱟᱱᱟ, ᱠᱟᱹᱢᱤ ᱫᱤᱱ ᱠᱟᱱᱟ, ᱡᱟᱦᱟᱸ ᱦᱤᱞᱳᱜ ᱠᱚ ᱚᱠᱛᱚ ᱧᱟᱢᱚᱜ ᱠᱟᱱᱟ, ᱤᱱᱟᱹ ᱦᱤᱞᱳᱜ ᱞᱮ ᱱᱚᱣᱟ ᱫᱩᱯᱲᱩᱵ ᱫᱚᱞᱮ ᱫᱚᱦᱚᱭᱮᱫᱼᱟ᱾ ᱢᱟᱱᱮ ᱛᱤᱱᱟᱹᱜ ᱜᱚᱴᱟᱝ ᱜᱟᱱ ᱯᱤᱲ ᱱᱟᱦᱟᱜ ᱯᱮ ᱫᱩᱯᱲᱩᱵᱼᱟ, ᱚᱱᱠᱟ ᱛᱤᱱᱟᱹᱜ ᱢᱮᱱᱟᱜᱼᱟ ᱯᱤᱲ? ᱟᱞᱮ ᱱᱤᱛᱚᱜ ᱞᱮ ᱧᱮᱞ ᱟᱠᱟᱫᱼᱟ, ᱱᱚᱣᱟ ᱵᱟᱨᱭᱟ ᱢᱩᱞᱩᱠ ᱨᱮ, ᱟᱵᱚ ᱥᱚᱫᱚᱨ ᱢᱩᱞᱩᱠ ᱟᱨ ᱡᱷᱩᱢᱯᱲᱟ ᱢᱩᱞᱩᱠ ᱨᱮ 10 ᱜᱚᱴᱟᱝ ᱯᱤᱲ ᱢᱮᱱᱟᱜᱼᱟ᱾ ᱱᱚᱣᱟ 10ᱴᱤ ᱯᱤᱲ ᱨᱮ ᱱᱚᱝᱠᱟ ᱜᱮ ᱠᱮᱢᱯᱮᱱᱤᱝ ᱦᱩᱭᱩᱜᱼᱟ ᱟᱨ ᱦᱚᱲ ᱱᱚᱝᱠᱟ ᱟᱣᱟᱨᱱᱮᱥ ᱠᱚᱣᱟ ᱟᱵᱚᱣᱟᱜ ᱡᱟᱹᱛᱤ ᱫᱷᱚᱨᱚᱢ ᱤᱫᱤ ᱠᱟᱛᱮᱫ᱾ ᱦᱳᱭ᱾ ᱥᱚᱱᱰᱮ ᱠᱩ ᱥᱚᱱᱰᱮ ᱫᱩᱲᱩᱵ ᱦᱩᱭᱩᱜᱼᱟ? ᱦᱳᱭ, ᱥᱚᱱᱰᱮ ᱠᱩ ᱥᱚᱱᱰᱮ ᱫᱩᱲᱩᱵ ᱦᱩᱭᱩᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱥᱟᱨᱦᱟᱣ᱾ ᱱᱤᱭᱟᱹ ᱠᱚ ᱫᱤᱱ ᱵᱟᱯᱞᱟ ᱥᱟᱹᱨᱫᱤ ᱟᱠᱟᱱᱟ, ᱡᱟᱦᱟᱸ ᱟᱹᱛᱩ ᱜᱮᱢ ᱪᱟᱞᱟᱜ ᱠᱚᱢ ᱵᱮᱥᱤ ᱵᱟᱯᱞᱟ ᱚᱲᱟᱜ ᱫᱚᱢ ᱧᱟᱢ ᱜᱮᱭᱟ᱾ ᱟᱨ ᱵᱟᱯᱞᱟ ᱢᱟᱱᱮ ᱜᱮ ᱰᱷᱚᱞ ᱨᱟᱦᱟᱲ᱾ ᱫᱟᱜ ᱵᱟᱯᱞᱟ ᱚᱠᱛᱚ ᱰᱚᱢ ᱠᱚᱣᱟᱜ ᱟᱭᱢᱟ ᱞᱮᱠᱟᱱ ᱠᱟᱨᱫᱷᱟᱹᱱᱤ ᱦᱚᱸᱵᱚᱱ ᱧᱮᱞ ᱟᱠᱟᱫ᱾ ᱦᱟᱞᱮ ᱜᱮ ᱢᱤᱫ ᱵᱷᱤᱰᱤᱭᱳ ᱵᱷᱟᱭᱨᱟᱞ ᱟᱠᱟᱱᱟ, ᱯᱷᱮᱥᱵᱩᱠ ᱨᱮ ᱟᱹᱪᱩᱨ ᱵᱟᱲᱟᱭ ᱠᱟᱱᱟ᱾ ᱚᱱᱟ ᱵᱷᱤᱰᱤᱭᱳ ᱨᱮᱱᱟᱜ ᱢᱤᱫ ᱡᱷᱚᱞ ᱰᱚᱢᱟᱜ ᱠᱟᱨᱫᱷᱟᱹᱱᱤ ᱵᱚᱱ ᱧᱮᱞ ᱞᱮᱜᱮ᱾ ᱠᱩᱥᱩᱞ ᱯᱮᱱᱰᱮᱞ ᱵᱟᱞᱤ, ᱵᱚᱦᱚᱜ ᱥᱮᱢᱯᱩ ᱠᱩᱲᱤ᱾ ᱟᱪᱪᱷᱟ᱾ ᱟᱨ ᱞᱩᱴᱤ ᱟᱨᱟᱜ ᱠᱩᱲᱤ ᱱᱟ᱾ ᱠᱚᱪᱮ ᱦᱩᱨᱟ ᱥᱤ, ᱥᱤ, ᱵᱚᱦᱚᱜ ᱨᱮᱢᱟ ᱞᱟᱹᱴᱩ ᱮᱸᱜᱟ ᱥᱤ, ᱥᱤ᱾ ᱵᱟᱦᱟ ᱵᱚᱸᱜᱟ, ᱵᱟᱦᱟ ᱯᱚᱨᱚᱵᱽ ᱦᱟᱯᱮ ᱫᱚᱦᱚ ᱟᱠᱟᱫ ᱥᱮ ᱧᱩᱢ ᱟᱠᱟᱫ ᱠᱟᱛᱷᱟ ᱞᱮᱠᱟᱛᱮ ᱢᱟᱜ ᱢᱚᱬᱮ ᱵᱚᱸᱜᱟ ᱵᱩᱨᱩ᱾ ᱡᱷᱟᱲᱜᱨᱟᱢ ᱡᱮᱞᱟ ᱵᱷᱟᱴᱢᱩᱠᱩᱞ ᱥᱮ ᱞᱟᱞᱜᱚᱲ ᱴᱚᱴᱷᱟ ᱨᱮᱱᱟᱜ ᱟᱛᱳ ᱴᱚᱞᱟ ᱨᱮ ᱵᱳᱭᱥᱟᱠᱷ ᱵᱚᱸᱜᱟ ᱠᱷᱚᱱ ᱟᱥᱟᱲ 7 ᱢᱟᱹᱦᱤᱛ ᱫᱷᱟᱹᱵᱤᱡ ᱢᱟᱜ ᱢᱚᱬᱮ ᱵᱚᱸᱜᱟ ᱠᱚ ᱫᱮᱵᱟ ᱥᱮᱵᱟ ᱟᱠᱚᱣᱟ᱾ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ, ᱚᱱᱟ ᱥᱟᱶᱛᱮ ᱡᱟᱱᱛᱷᱟᱲ ᱥᱤᱢᱟ ᱥᱟᱲᱮ ᱦᱚᱸᱠᱚ ᱵᱚᱸᱜᱟ ᱟᱠᱚᱣᱟ᱾ ᱩᱢ ᱦᱤᱞᱳᱜ ᱟᱛᱳ ᱨᱮᱱ ᱠᱩᱲᱤ ᱦᱚᱯᱚᱱ ᱜᱮᱡ ᱜᱩᱨᱤᱡ ᱠᱟᱛᱮᱫ, ᱩᱢ ᱱᱟᱲᱠᱟ ᱠᱟᱛᱮᱫ ᱠᱚᱲᱟ ᱠᱚ ᱡᱟᱦᱮᱨ ᱥᱟᱹᱲᱤᱢ ᱫᱟᱵ ᱟᱠᱚ ᱟᱨ ᱱᱟᱭᱠᱮ ᱵᱟᱵᱟ ᱫᱚᱭ ᱡᱟᱦᱮᱨᱮ ᱜᱮᱡ ᱜᱩᱨᱤᱡᱟ᱾ ᱥᱤᱸᱜᱟᱹᱲ ᱚᱠᱛᱚ ᱱᱟᱭᱠᱮ ᱨᱟᱪᱟᱨᱮ ᱚᱬᱦᱮ ᱥᱮᱨᱮᱧ ᱛᱮ ᱵᱚᱸᱜᱟ ᱠᱚ ᱰᱟᱠᱟᱣ ᱠᱚᱣᱟ᱾ ᱢᱤᱫ ᱧᱤᱫᱟᱹ ᱠᱚᱲᱟ ᱠᱚ ᱢᱟᱜ ᱢᱚᱬᱮ ᱠᱚ ᱫᱚᱱ ᱟᱸᱜᱟᱭᱟ᱾ ᱥᱟᱹᱨᱫᱤ ᱢᱟᱦᱟ ᱦᱤᱞᱳᱜ ᱵᱟᱹᱥᱤᱭᱟᱹᱢ ᱚᱠᱛᱚ ᱮᱱᱮᱡ ᱥᱮᱨᱮᱧ ᱛᱟᱞᱟᱛᱮ ᱱᱟᱭᱠᱮ ᱵᱟᱵᱟ ᱡᱟᱦᱮᱨ ᱛᱮᱠᱚ ᱟᱹᱜᱩᱭᱮᱭᱟ᱾ ᱡᱟᱦᱮᱨ ᱨᱮ ᱯᱮ ᱵᱮᱲᱟᱭ ᱮᱱᱮᱡᱼᱟ ᱟᱨ ᱢᱟᱜ ᱢᱚᱬᱮ ᱫᱚᱱ ᱠᱟᱛᱮᱫ ᱟᱹᱪᱩᱨᱮᱭᱟ᱾ ᱟᱫᱚ ᱵᱚᱸᱜᱟ ᱵᱩᱨᱩ ᱠᱚ ᱮᱛᱚᱦᱚᱵᱚᱜᱼᱟ᱾ ᱛᱟᱨᱟᱥᱤᱧ ᱚᱠᱛᱚ ᱡᱟᱦᱮᱨ ᱥᱚᱲᱮ ᱡᱚᱢ ᱠᱟᱛᱮ ᱱᱟᱭᱠᱮ ᱵᱟᱵᱟ ᱚᱲᱟᱜ ᱠᱚ ᱥᱮᱴᱮᱨᱮᱭᱟ ᱮᱱᱮᱡ ᱥᱮᱨᱮᱧ ᱛᱟᱞᱟᱛᱮ᱾ ᱚᱱᱠᱟ ᱜᱮ ᱧᱮᱞ ᱮᱱᱟ ᱵᱷᱟᱨᱤ ᱵᱷᱚᱨᱚᱢ ᱛᱟᱞᱟᱛᱮ ᱡᱷᱟᱲᱜᱨᱟᱢ ᱡᱮᱞᱟ ᱨᱮᱱᱟᱜ ᱞᱟᱞᱜᱚᱲ ᱥᱩᱨ ᱫᱟᱥᱵᱟᱸᱫᱷ ᱟᱛᱳ ᱨᱮ ᱢᱟᱜ ᱢᱚᱬᱮ ᱵᱚᱸᱜᱟ ᱵᱩᱨᱩ ᱠᱚ ᱢᱟᱱᱟᱣ ᱵᱟᱛᱟᱣ ᱠᱮᱫᱼᱟ᱾ ᱚᱱᱟᱨᱮ ᱟᱛᱳ ᱦᱚᱲ ᱢᱟ ᱦᱮᱸ ᱜᱮ, ᱥᱟᱸᱜᱮ ᱯᱮᱲᱟ ᱛᱮ ᱟᱛᱳ ᱚᱲᱟᱜ ᱴᱚᱯᱟᱣ ᱞᱮᱱᱟ᱾ ᱵᱚᱸᱜᱟ ᱵᱩᱨᱩ ᱥᱟᱶ ᱢᱟᱹᱱᱢᱤ ᱠᱚ ᱟᱹᱰᱤ ᱠᱚ ᱨᱟᱹᱥᱠᱟᱹ ᱨᱚᱢᱚᱡᱽ ᱟᱱᱟ᱾ ᱡᱷᱟᱲᱜᱨᱟᱢ ᱡᱮᱞᱟ ᱨᱮᱱᱟᱜ ᱞᱟᱞᱜᱚᱲ ᱠᱷᱚᱱ ᱥᱟᱹᱜᱩᱱ ᱠᱷᱚᱵᱚᱨᱤᱭᱟᱹ ᱥᱚᱱᱜᱤᱨᱤ ᱦᱮᱢᱵᱨᱚᱢ᱾ ᱜᱚᱢᱠᱮ, ᱛᱤᱱ ᱥᱮᱨᱢᱟ ᱯᱚᱨᱮ ᱯᱚᱨᱮ ᱯᱮ ᱢᱟᱜ ᱢᱚᱬᱮᱜ ᱠᱟᱱᱟ? ᱟᱞᱮ ᱫᱚ ᱠᱳᱱᱳ ᱥᱮᱨᱢᱟ ᱥᱮ ᱤᱭᱟᱹ ᱫᱚ ᱵᱟᱝ, ᱡᱚᱠᱷᱚᱱ ᱠᱳᱱᱳ ᱱᱟᱲᱟ ᱯᱤᱲᱟᱹ ᱤᱭᱟᱹ ᱞᱮ ᱧᱟᱢᱟᱞᱮ, ᱡᱩᱫᱤ ᱞᱮ ᱨᱚᱲᱟ, ᱚᱱᱟᱨᱮ ᱡᱩᱫᱤ ᱟᱞᱮ ᱥᱟᱠᱥᱮᱥᱯᱷᱩᱞ ᱞᱮ ᱧᱟᱢᱟ, ᱮᱸᱰᱮᱠᱷᱟᱱ ᱫᱚ᱾ ᱛᱤᱱᱟᱹᱜ ᱫᱟᱲᱮ ᱯᱮ ᱞᱟᱜᱟᱣ ᱠᱚᱣᱟ ᱚᱸᱰᱮ? ᱫᱟᱲᱮ ᱫᱚ ᱯᱚᱱᱭᱟ᱾ ᱚᱠᱚᱭ ᱠᱚ ᱱᱚᱣᱟ ᱢᱟᱜ ᱢᱚᱬᱮ ᱞᱟᱹᱭ ᱛᱮᱯᱮ ᱯᱮᱲᱟ ᱯᱟᱹᱲᱦᱟᱹ ᱯᱮ ᱱᱮᱣᱛᱟ ᱦᱚᱪᱚ? ᱦᱮᱸ, ᱚᱲᱟᱜ ᱨᱮᱱ ᱯᱮᱲᱟ ᱯᱟᱹᱲᱦᱟᱹ ᱡᱟᱦᱟᱸᱭ ᱢᱮᱱᱟᱜ ᱠᱚᱣᱟ᱾ ᱚᱠᱚᱭ ᱠᱚ ᱯᱮᱲᱟ? ᱢᱤᱥᱨᱟ ᱠᱚ, ᱢᱟᱢᱚ ᱠᱚ, ᱤᱭᱟᱹ ᱠᱚ᱾ ᱢᱤᱥᱨᱟ ᱠᱚ? ᱦᱮᱸ, ᱦᱮᱸ, ᱩᱱᱠᱩ᱾ ᱦᱟᱛᱚᱢ ᱛᱟᱠᱚ? ᱦᱟᱛᱚᱢ ᱛᱟᱠᱚ᱾ ᱟᱪᱪᱷᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱟᱥᱤᱥ ᱢᱩᱨᱢᱩ᱾ ᱟᱢ ᱫᱚ? ᱤᱧ ᱫᱚ ᱟᱹᱛᱩ ᱢᱟᱹᱡᱷᱤ ᱠᱟᱱᱟ᱾ ᱚ, ᱟᱹᱛᱩ ᱫᱚ? ᱫᱟᱥᱜᱚᱸᱡᱽ᱾ ᱡᱮᱞᱟ? ᱡᱮᱞᱟ ᱡᱷᱟᱲᱜᱨᱟᱢ᱾ ᱢᱚᱬᱮ ᱨᱮ ᱪᱮᱫ ᱞᱮᱠᱟᱢ ᱟᱴᱠᱟᱨ ᱮᱫᱟ? ᱵᱷᱟᱜᱮ ᱜᱮ, ᱫᱚᱢᱮ ᱵᱷᱟᱜᱮ᱾ ᱮᱱᱮᱡ ᱞᱮᱫᱟᱢ? ᱥᱮᱨᱮᱧ? ᱟᱨ ᱫᱚᱢᱮ ᱜᱮ ᱨᱟᱹᱥᱠᱟᱹ ᱯᱷᱩᱨᱛᱤ ᱵᱩᱡᱷᱟᱹᱣ ᱫᱚᱢᱮ ᱜᱮ ᱨᱟᱹᱥᱠᱟᱹ ᱵᱩᱡᱷᱟᱹᱣ ᱮᱱᱟ ᱟᱨᱠᱤ᱾ ᱟᱪᱪᱷᱟ᱾ ᱟᱨᱚ ᱱᱚᱝᱠᱟ ᱜᱮ ᱮᱱᱮᱡ ᱥᱮᱨᱮᱧ ᱦᱩᱭᱩᱜ ᱢᱟ᱾ ᱛᱤᱱ ᱥᱮᱨᱢᱟ ᱯᱚᱨ ᱯᱮ ᱢᱟᱜ ᱢᱚᱬᱮᱜ ᱠᱟᱱᱟ? ᱦᱮᱸ, ᱯᱮ ᱯᱩᱱ ᱥᱮᱨᱢᱟ ᱦᱩᱭᱩᱜᱼᱟ, ᱯᱩᱱ ᱥᱮᱨᱢᱟ᱾ ᱟᱪᱪᱷᱟ, ᱱᱚᱣᱟ ᱫᱚ ᱟᱯᱮ ᱱᱚᱝᱠᱟ ᱥᱟᱞᱟ ᱤᱭᱟᱹ ᱟᱛᱳ ᱦᱚᱲ ᱜᱚᱴᱟ ᱦᱮᱱᱟᱜ ᱛᱟᱯᱮᱭᱟ ᱯᱩᱱ ᱥᱮᱨᱢᱟ ᱥᱮ ᱢᱚᱬᱮ ᱥᱮᱨᱢᱟ ᱯᱚᱨ ᱯᱚᱨ ᱨᱮᱞᱮ ᱢᱟᱜ ᱢᱚᱬᱮᱜᱼᱟ? ᱵᱟᱝ, ᱚᱱᱠᱟᱱ ᱜᱚᱴᱟ ᱫᱚ ᱪᱮᱫ ᱦᱚᱸ ᱟᱞᱮᱭᱟᱜ ᱫᱚ ᱵᱟᱹᱱᱩᱜ ᱟᱠᱟᱫᱟ᱾ ᱱᱚᱣᱟ ᱫᱚ ᱫᱩᱠ ᱨᱮ ᱵᱤᱯᱚᱫ ᱨᱮ ᱧᱩᱨ ᱞᱮᱱᱛᱮ ᱵᱚᱸᱜᱟ ᱵᱩᱨᱩ ᱞᱮ ᱦᱟᱨᱵᱷᱟᱨ ᱠᱚ ᱛᱟᱦᱮᱸ ᱠᱟᱱ, ᱚᱱᱟ ᱠᱷᱚᱱ ᱞᱮ ᱦᱟᱨᱟ ᱫᱚ ᱞᱟᱲᱟ ᱫᱚ ᱮᱱᱠᱷᱟᱱ ᱟᱫᱚ ᱚᱱᱟᱜᱮ ᱛᱮᱦᱮᱧ ᱫᱚ ᱚᱱᱟ ᱜᱮᱞᱮ ᱮᱢᱟ ᱠᱚ ᱠᱟᱱᱟ ᱵᱚᱸᱜᱟ ᱵᱩᱨᱩ ᱫᱮᱱᱟ ᱯᱟᱣᱱᱟ᱾ ᱢᱟᱜ ᱢᱚᱬᱮ ᱨᱮ ᱚᱠᱚᱭ ᱯᱮᱲᱟ ᱯᱟᱹᱲᱦᱟᱹ ᱯᱮ ᱱᱮᱣᱛᱟ ᱠᱚᱣᱟ? ᱱᱮᱣᱛᱟ ᱠᱚᱣᱟᱞᱮ᱾ ᱚᱠᱚᱭ ᱠᱚ, ᱪᱤᱞᱤ ᱪᱤᱞᱤ ᱯᱮᱲᱟ? ᱟᱫᱚ ᱦᱚᱯᱚᱱ ᱮᱨᱟ ᱢᱤᱥᱨᱟ ᱠᱚ, ᱩᱱᱠᱩ ᱠᱚ ᱱᱮᱣᱛᱟ ᱦᱩᱭᱩᱜᱼᱟ ᱵᱮᱥᱤ ᱛᱚ᱾ ᱟᱪᱪᱷᱟ᱾ ᱟᱫᱚ ᱡᱟᱦᱟᱸᱭ ᱡᱮᱢᱚᱱᱮ ᱫᱟᱲᱮᱭᱟᱜᱼᱟᱭ ᱚᱱᱠᱟ ᱜᱮ᱾ ᱦᱮᱸ᱾ ᱟᱢᱟᱜ ᱧᱩᱛᱩᱢ? ᱤᱧᱟᱹᱜ ᱧᱩᱛᱩᱢ ᱫᱚ ᱵᱟᱹᱨᱥᱟᱹ ᱢᱩᱨᱢᱩ᱾ ᱟᱛᱳ? ᱟᱛᱳ ᱫᱚ ᱫᱟᱥᱵᱟᱱ᱾ ᱡᱮᱞᱟ? ᱡᱮᱞᱟ ᱫᱚ ᱡᱷᱟᱲᱜᱨᱟᱢ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾